ᱥᱟᱱᱟᱢ ᱠᱷᱚᱱᱟᱜ ᱢᱟᱲᱟᱝ ᱛᱮ ᱱᱚᱣᱟ ᱥᱟᱶᱛᱟ ᱛᱟᱨᱟᱥ ᱚᱯᱷᱤᱥᱤᱭᱟᱞ ᱤᱭᱩᱴᱤᱭᱩᱵᱽ ᱪᱮᱱᱮᱞ ᱨᱮ ᱥᱟᱱᱟᱢ ᱠᱚᱣᱟᱜ ᱜᱮ ᱥᱟᱹᱜᱩᱱ ᱟᱛᱟᱝ ᱫᱟᱨᱟᱢ ᱛᱟᱦᱮᱱ ᱠᱟᱱᱟ᱾ ᱢᱟᱨᱟᱝ ᱠᱚᱫᱚ ᱤᱧᱟᱹᱜ ᱥᱤᱵᱤᱞ ᱜᱚᱰ ᱡᱚᱦᱟᱨ ᱟᱨ ᱦᱩᱰᱤᱧ ᱠᱚᱫᱚ ᱫᱩᱞᱟᱹᱲ ᱛᱷᱩᱢᱤᱧ ᱪᱟᱞ ᱟᱵᱚᱱ ᱠᱟᱱᱟ᱾ ᱢᱟ ᱛᱮᱦᱮᱧ ᱦᱚᱸ ᱟᱨ ᱢᱤᱫ ᱱᱟᱣᱟ ᱵᱷᱤᱰᱤᱭᱳᱧ ᱟᱹᱜᱩ ᱟᱠᱟᱫ ᱛᱟᱵᱚᱱᱟ᱾ ᱢᱮᱱᱠᱷᱟᱱ ᱛᱷᱩᱛᱤ ᱫᱚ ᱢᱟᱨᱮᱭᱟᱜ ᱠᱟᱱᱟ᱾ ᱱᱚᱣᱟ ᱢᱟᱲᱟᱝ ᱛᱮᱫᱚ ᱫᱟᱜ ᱤᱫᱤ ᱠᱟᱛᱮ ᱜᱤᱧ ᱛᱷᱩᱛᱤ ᱟᱸᱡᱚᱢᱟᱫ ᱵᱚᱱ ᱛᱟᱦᱮᱸᱫ᱾ ᱟᱫᱚ ᱫᱟᱜ ᱨᱮᱱᱟᱜ ᱜᱮ ᱱᱚᱣᱟ ᱫᱚ ᱫᱚᱦᱲᱟ ᱯᱟᱴ ᱤᱧ ᱟᱸᱡᱚᱢ ᱟᱵᱚᱱ ᱠᱟᱱᱟ᱾ ᱢᱟ ᱮᱱᱠᱷᱟᱱ ᱥᱟᱱᱟᱢ ᱠᱚᱜᱮ ᱢᱩᱪᱟᱹᱫ ᱦᱟᱹᱵᱤᱡ ᱵᱚᱱ ᱟᱸᱡᱚᱢ ᱥᱟᱸᱜᱮ ᱠᱟᱜ ᱢᱟ᱾ ᱫᱟᱜ᱾ ᱟᱨᱦᱚᱸ ᱤᱧ ᱦᱟᱨᱟ ᱡᱩᱣᱟᱹᱱ ᱠᱟᱛᱮ ᱥᱟᱶᱛᱟ ᱥᱩᱥᱟᱹᱨ ᱠᱟᱹᱢᱤ ᱠᱚᱨᱮ ᱵᱷᱤᱲᱟᱹᱣ ᱠᱟᱛᱮᱧ ᱵᱟᱰᱟᱭ ᱠᱮᱫᱟ, ᱵᱟᱯᱞᱟ ᱚᱠᱛᱚ ᱨᱮ ᱜᱚᱱᱚᱝ ᱢᱤᱦᱩ ᱫᱚ ᱥᱟᱛᱮ ᱫᱟᱜ ᱟᱨ ᱴᱷᱚᱸᱜᱟ ᱫᱟᱜ ᱦᱚᱸᱠᱚ ᱢᱮᱛᱟ ᱠᱚᱜᱮᱭᱟ᱾ ᱟᱵᱚ ᱟᱛᱳ ᱫᱤᱥᱚᱢ ᱠᱚᱨᱮ ᱫᱚ ᱥᱮᱛᱟᱜ ᱵᱮᱲᱟ ᱴᱟᱺᱰᱤ ᱫᱷᱟᱨᱮ ᱵᱚᱱ ᱪᱟᱞᱟᱜ ᱨᱮᱦᱚᱸ ᱫᱟᱜ ᱥᱮᱫ ᱡᱚᱝ ᱵᱚᱱ ᱢᱮᱱ ᱡᱚᱝ ᱜᱮᱭᱟ᱾ ᱟᱞᱮ ᱟᱛᱳ ᱨᱮ ᱢᱤᱫ ᱵᱟᱨᱭᱟ, ᱢᱤᱫ ᱵᱟᱵᱟᱭᱳ ᱦᱚᱲ ᱚᱲᱟᱜ ᱟᱹᱣᱨᱤᱭᱟᱹ ᱡᱷᱟᱸᱠᱟ ᱨᱳᱜᱽ ᱛᱟᱦᱮᱸ ᱠᱟᱱ ᱛᱟᱭᱟ᱾ ᱟᱫᱚ ᱢᱤᱫ ᱫᱤᱱ ᱫᱚ ᱵᱟᱠᱚ ᱫᱤᱥᱟᱹ ᱞᱮᱫᱮᱭᱟ᱾ ᱠᱩᱞᱦᱤ ᱢᱩᱪᱟᱹᱫ ᱯᱩᱠᱷᱨᱤ ᱜᱷᱟᱴ ᱨᱮᱜᱮ ᱚᱱᱟ ᱨᱳᱜᱽ ᱧᱟᱢ ᱠᱮᱫᱮ ᱠᱷᱟᱱ ᱟᱫᱚᱭ ᱰᱩᱵᱩᱡ ᱜᱚᱡ ᱮᱱᱟ᱾ ᱟᱫᱚ ᱠᱚ ᱚᱣᱟᱨ ᱨᱟᱠᱟᱵ ᱠᱮᱫᱮᱭᱟ᱾ ᱟᱭᱢᱟ ᱦᱚᱲ ᱜᱮᱠᱚ ᱢᱮᱱ ᱵᱟᱲᱟ ᱠᱮᱫᱟ, ᱩᱱᱤ ᱫᱚ ᱫᱟᱜ ᱵᱷᱤᱛᱨᱤ ᱛᱮᱜᱮ ᱪᱟᱸᱫᱚ ᱵᱚᱸᱜᱟ ᱦᱟᱱᱟ ᱯᱩᱨᱤ ᱛᱮᱭ ᱤᱫᱤ ᱠᱮᱫᱮᱭᱟ᱾ ᱵᱚᱭᱦᱟ, ᱤᱧ ᱫᱚ ᱥᱟᱱᱟᱢ ᱠᱚᱜᱮ ᱱᱚᱝᱠᱟᱱ ᱥᱟᱸᱫᱮᱥ ᱤᱧ ᱢᱮᱛᱟ ᱵᱚᱱᱟ, ᱚᱱᱠᱟᱱ ᱨᱩᱜᱤ ᱠᱚᱫᱚ ᱟᱞᱚᱯᱮ ᱚᱱᱦᱮᱲᱟ ᱠᱚ ᱛᱟᱵᱚᱱᱟ᱾ ᱩᱱᱠᱩ ᱫᱚ ᱫᱟᱜ ᱟᱨ ᱥᱮᱸᱜᱮᱞ ᱠᱷᱚᱱᱟᱜ ᱫᱚ ᱥᱟᱦᱟ ᱨᱮᱜᱮ ᱵᱚᱱ ᱫᱚᱦᱚ ᱠᱟᱠᱚ ᱢᱟ᱾ ᱱᱤᱛᱚᱜ ᱫᱚ ᱟᱵᱚᱣᱟᱜ ᱥᱟᱶᱛᱟ ᱥᱮᱨᱮᱧ ᱥᱮᱫ ᱜᱮᱵᱚᱱ ᱥᱮᱱ ᱞᱮᱱ ᱜᱮ᱾ ᱟᱵᱚᱣᱟᱜ ᱥᱟᱱᱛᱟᱲ ᱥᱟᱶᱛᱟ ᱨᱮᱫᱚ ᱫᱟᱜ ᱤᱫᱤ ᱠᱟᱛᱮ ᱫᱚ ᱟᱭᱢᱟ ᱞᱮᱠᱟᱱ ᱥᱮᱨᱮᱧ ᱠᱚᱦᱚᱸ ᱥᱮᱫᱟᱭ ᱠᱷᱚᱱ ᱜᱮᱠᱚ ᱜᱟᱜ ᱜᱟᱵᱟᱱ ᱦᱚᱴᱚ ᱟᱠᱟᱫ ᱵᱚᱱᱟ᱾ ᱡᱮᱞᱮᱠᱟ ᱢᱤᱫ ᱥᱮᱨᱮᱧ ᱵᱚᱱ ᱟᱸᱡᱚᱢ ᱜᱚᱫ ᱞᱮᱜᱮ᱾ ᱫᱟᱜ ᱫᱟᱠᱟᱧ ᱵᱟᱹᱜᱤᱭᱟ, ᱥᱟᱵᱚᱱᱟ ᱠᱟ ᱜᱷᱟᱴ, ᱫᱟᱜ ᱞᱩ ᱵᱟᱹᱧ ᱵᱟᱹᱜᱤᱭᱟ ᱜᱚ᱾ ᱥᱟᱵᱚᱱᱟ ᱠᱟ ᱜᱷᱟᱴ, ᱫᱟᱜ ᱞᱩ ᱵᱟᱹᱧ ᱵᱟᱹᱜᱤᱭᱟ᱾ ᱥᱟᱵᱚᱱᱟ ᱠᱟ ᱜᱷᱟᱴ ᱨᱮ ᱛᱚᱣᱟ ᱵᱟᱦᱟ ᱫᱟᱨᱮ, ᱵᱟᱹᱧ ᱵᱟᱦᱟ ᱨᱮᱦᱚᱸᱧ ᱜᱚᱡ ᱟᱵᱚᱣᱟᱜ ᱥᱚᱢᱟᱡᱽ ᱨᱮᱫᱚ ᱡᱟᱹᱥᱛᱤ ᱠᱟᱭᱛᱮ ᱫᱚᱝ ᱥᱮᱨᱮᱧ ᱠᱚᱨᱮ ᱜᱮ ᱱᱚᱣᱟ ᱫᱟᱜ ᱤᱫᱤ ᱠᱟᱛᱮ ᱜᱮ ᱥᱮᱨᱮᱧ ᱫᱚ ᱜᱟᱜ ᱜᱟᱵᱟᱱ ᱢᱮᱱᱟᱜ ᱟᱠᱟᱫ ᱛᱟᱵᱚᱱᱟ᱾ ᱢᱟ ᱟᱨᱦᱚᱸ ᱢᱤᱫ ᱫᱚᱦᱲᱟ ᱥᱮᱨᱮᱧ ᱵᱚᱱ ᱟᱸᱡᱚᱢ ᱥᱟᱸᱜᱮ ᱠᱟᱜ ᱢᱟ᱾ ᱟᱵᱚᱣᱟᱜ ᱥᱟᱶᱛᱟ ᱨᱮᱫᱚ ᱯᱮᱲᱟ ᱯᱟᱹᱦᱲᱟᱹ ᱠᱚᱦᱚᱸ ᱟᱵᱚ ᱚᱲᱟᱜ ᱛᱮᱠᱚ ᱦᱮᱡ ᱞᱮᱱᱠᱷᱟᱱ ᱩᱱᱠᱩ ᱫᱚ ᱞᱚᱴᱟ ᱫᱟᱜ ᱩᱰᱩᱠ ᱥᱟᱶ ᱛᱮᱵᱚ ᱜᱚᱰ ᱡᱚᱦᱟᱨ ᱟᱠᱚᱣᱟ᱾ ᱵᱟᱯᱞᱟ ᱨᱮᱦᱚᱸ ᱢᱟᱹᱰᱞᱟᱹ ᱠᱷᱟᱹᱲ ᱚᱠᱛᱚ ᱵᱷᱟᱸᱰᱟᱱ ᱟᱛᱳ ᱨᱮᱱ ᱢᱟᱹᱡᱷᱤ ᱠᱤᱛᱟᱹ ᱯᱟᱹᱴᱭᱟᱹ ᱨᱮ ᱫᱩᱲᱩᱵ ᱠᱟᱛᱮ ᱛᱟᱞᱟᱨᱮ ᱞᱚᱴᱟ ᱫᱟᱜ ᱨᱮ ᱩᱞ ᱰᱷᱟᱹᱣᱨᱟᱹᱜ ᱫᱚᱦᱚ ᱠᱟᱛᱮ ᱜᱮ ᱥᱟᱶᱛᱟ ᱨᱮᱱᱟᱜ ᱫᱮᱱᱟ ᱯᱟᱣᱱᱟ ᱠᱤᱱ ᱮᱯᱮᱢ ᱪᱟᱯᱟᱞᱟ᱾ ᱵᱟᱯᱞᱟ ᱠᱟᱹᱢᱤ ᱥᱟᱹᱛ ᱠᱟᱛᱮ ᱱᱟᱣᱟ ᱵᱟᱹᱦᱩ ᱡᱟᱶᱟᱭ ᱵᱤᱫᱟᱹᱭ ᱚᱠᱛᱚ ᱨᱮ ᱵᱟᱹᱴᱤ ᱨᱮ ᱞᱚᱴᱟ ᱫᱟᱜ ᱫᱚᱲᱚᱢ ᱠᱟᱛᱮ ᱵᱟᱱᱟ ᱦᱚᱲ ᱜᱮᱠᱚ ᱠᱩᱞᱤ ᱠᱤᱱᱟ ᱡᱮ, "ᱢᱟ ᱢᱟᱹᱭ ᱥᱮ ᱵᱟᱹᱵᱩ, ᱞᱟᱹᱭ ᱵᱤᱱ, ᱱᱚᱣᱟ ᱞᱚᱴᱟ ᱫᱟᱜ ᱫᱚ ᱯᱷᱟᱨᱪᱟ ᱥᱮ ᱵᱚᱰᱮᱭᱟ?" ᱟᱫᱚ ᱵᱟᱱᱟ ᱦᱚᱲ ᱜᱮ ᱚᱱᱟ ᱫᱚ ᱯᱷᱟᱨᱪᱟ ᱫᱟᱜ ᱜᱮᱠᱤᱱ ᱢᱮᱱᱟ᱾ ᱟᱫᱚ ᱥᱟᱱᱟᱢ ᱦᱚᱲ ᱛᱮᱜᱮ ᱠᱚ ᱢᱮᱛᱟ ᱠᱤᱱᱟ, "ᱦᱳᱭ ᱵᱟᱵᱟ ᱟᱨ ᱟᱭᱳ, ᱱᱚᱣᱟ ᱫᱟᱜ ᱫᱚ ᱡᱮᱢᱚᱱ ᱟᱹᱵᱤᱱ ᱛᱟᱞᱟᱨᱮ ᱪᱤᱨᱚᱫᱤᱱ ᱱᱚᱝᱠᱟ ᱜᱮ ᱯᱷᱟᱨᱪᱟ ᱨᱮᱜᱮ ᱫᱚᱦᱚ ᱠᱟᱜ ᱵᱤᱱ᱾" ᱟᱞᱚᱵᱤᱱ ᱵᱚᱰᱮ ᱦᱚᱪᱚᱣᱟᱜᱼᱟ᱾ ᱫᱟᱜ ᱛᱮᱜᱮ ᱫᱟᱠᱟ ᱩᱛᱩ ᱦᱚᱸ ᱤᱥᱤᱱᱚᱜ ᱠᱟᱱ ᱛᱟᱵᱚᱱᱟ ᱟᱨ ᱫᱟᱜ ᱛᱮᱜᱮ ᱠᱚᱞ ᱠᱟᱹᱨᱠᱷᱟᱱᱟ ᱦᱚᱸ ᱪᱟᱞᱟᱜ ᱠᱟᱱᱟ᱾ ᱫᱟᱜ ᱛᱮᱜᱮ ᱟᱵᱚ ᱞᱟᱹᱜᱤᱫ ᱛᱮ ᱵᱤᱡᱽᱞᱤ ᱢᱟᱨᱥᱟᱞ ᱦᱚᱸ ᱛᱮᱭᱟᱨᱚᱜ ᱠᱟᱱᱟ᱾ ᱫᱟᱜ ᱟᱛᱮ ᱜᱮ ᱟᱵᱚ ᱨᱩᱣᱟᱹ ᱦᱟᱹᱥᱩ ᱠᱷᱚᱱ ᱯᱷᱟᱹᱨᱭᱟᱹᱜ ᱞᱟᱹᱜᱤᱫ ᱛᱮ ᱨᱟᱱ ᱢᱩᱨᱜᱟᱹᱱ ᱦᱚᱸᱵᱚᱱ ᱵᱮᱱᱟᱣᱮᱫ ᱠᱟᱱ ᱜᱮᱭᱟ᱾ ᱵᱟᱝᱜᱟᱞᱤ ᱠᱚᱣᱟᱜ ᱥᱟᱥᱛᱚᱨ ᱠᱟᱛᱷᱟ ᱨᱮᱫᱚ ᱜᱚᱝᱜᱟ ᱫᱟᱜ ᱫᱚ ᱥᱤᱵ ᱴᱷᱟᱹᱠᱩᱨᱟᱜ ᱡᱚᱴᱟ ᱵᱚᱦᱚᱜ ᱠᱷᱚᱱ ᱜᱮ ᱱᱚᱣᱟ ᱢᱨᱤᱛᱛᱤᱠᱟ ᱨᱮ ᱟᱬᱜᱚ ᱦᱮᱡ ᱟᱠᱟᱱᱟ᱾ ᱚᱱᱟᱛᱮ ᱩᱱᱠᱩ ᱫᱚ ᱥᱤᱵᱨᱟᱛᱨᱤ ᱫᱤᱱ ᱦᱤᱞᱳᱜ ᱫᱚ ᱟᱹᱰᱤ ᱥᱟᱺᱜᱤᱧ ᱠᱷᱚᱱ ᱫᱟᱜ ᱵᱷᱟᱹᱨᱭᱟᱹ ᱤᱫᱤ ᱠᱟᱛᱮ ᱥᱤᱵ ᱴᱷᱟᱹᱠᱩᱨᱟᱜ ᱵᱚᱦᱚᱜ ᱨᱮ ᱫᱟᱜ ᱠᱚ ᱫᱩᱞᱟ᱾ ᱚᱱᱟᱛᱮ ᱩᱱᱠᱩ ᱫᱚ ᱚᱱᱟ ᱜᱚᱝᱜᱟ ᱫᱟᱜ ᱛᱮᱜᱮ ᱠᱚ ᱯᱩᱡᱟᱹ ᱯᱟᱥᱟᱭᱟ᱾ ᱟᱵᱚ ᱦᱚᱸ ᱟᱵᱚᱣᱟᱜ ᱵᱚᱸᱜᱟ ᱵᱩᱨᱩ ᱠᱟᱹᱢᱤ ᱚᱠᱛᱚ ᱨᱮ ᱱᱟᱣᱟ ᱥᱟᱹᱜᱩᱱ ᱥᱩᱯᱟᱹᱲᱤ ᱨᱮ ᱫᱟᱜ ᱤᱫᱤ ᱠᱟᱛᱮ ᱵᱟᱦᱟ ᱚᱠᱛᱚ ᱨᱮ, ᱵᱟᱦᱟ ᱯᱩᱡᱟᱹ ᱚᱠᱛᱚ ᱨᱮ ᱡᱟᱦᱮᱨ ᱛᱷᱟᱱ ᱨᱮ ᱫᱚᱲᱚᱢ ᱠᱟᱛᱮ ᱵᱚᱱ ᱵᱚᱸᱜᱟ ᱵᱩᱨᱩᱭᱟ᱾ ᱮᱱᱠᱷᱟᱱ ᱡᱟᱦᱟᱱ ᱵᱚᱸᱜᱟ ᱵᱩᱨᱩ ᱨᱮᱜᱮ ᱟᱵᱚᱣᱟᱜ ᱥᱟᱱᱛᱟᱲ ᱥᱟᱶᱛᱟ ᱨᱮᱫᱚ ᱱᱚᱣᱟ ᱫᱚ ᱪᱚᱞ ᱢᱮᱱᱟᱜ ᱛᱟᱵᱚᱱᱟ᱾ ᱵᱟᱦᱟ ᱵᱟᱥᱠᱮ ᱫᱟᱜ ᱨᱮᱫᱚ ᱟᱵᱚ ᱫᱟᱜ ᱫᱩᱞ ᱠᱟᱛᱮ ᱜᱮ ᱢᱟᱲᱟᱝ ᱫᱤᱱ ᱨᱮᱱᱟᱜ ᱦᱩᱰᱤᱧ ᱢᱟᱨᱟᱝ ᱡᱚᱯᱚᱴᱮᱫ ᱨᱮᱱᱟᱜ ᱪᱷᱩᱛ ᱠᱚᱫᱚ ᱵᱚᱱ ᱵᱮᱨᱮᱞ ᱫᱟᱜ ᱛᱮᱜᱮ ᱵᱚᱱ ᱫᱩᱞ ᱠᱟᱛᱮ ᱵᱚᱱ ᱯᱷᱮᱲᱟᱣ ᱛᱟᱵᱚᱱᱟ᱾ ᱫᱟᱜ ᱛᱮᱜᱮ ᱵᱚᱱ ᱜᱮᱡ ᱜᱩᱨᱤᱡᱟ, ᱫᱟᱜ ᱨᱮᱜᱮ ᱦᱚᱲᱢᱚ ᱠᱚᱦᱚᱸ ᱵᱚᱱ ᱟᱹᱨᱩᱵ ᱯᱷᱟᱨᱪᱟᱭ ᱛᱟᱵᱚᱱᱟ, ᱞᱩᱜᱽᱲᱤ ᱞᱟᱯᱚ ᱦᱚᱸ ᱠᱚᱵᱚᱱ ᱥᱟᱯᱷᱟᱭ ᱛᱟᱵᱚᱱᱟ᱾ ᱫᱟᱜ ᱤᱨᱪᱤ ᱠᱟᱛᱮ ᱜᱮ ᱦᱚᱲᱢᱚ ᱟᱨ ᱱᱚᱣᱟ ᱚᱛ ᱦᱚᱸᱵᱚᱱ ᱥᱤᱫ ᱥᱩᱪᱤ ᱠᱟᱜ ᱜᱮᱭᱟ᱾ ᱟᱞᱮ ᱫᱚ ᱜᱤᱫᱽᱨᱟᱹ ᱚᱠᱛᱚ ᱨᱮ ᱡᱟᱦᱟᱸᱭ ᱡᱩᱫᱤ ᱤᱡ ᱞᱮᱵᱮᱫ ᱞᱮ ᱧᱮᱞ ᱠᱟᱭᱟ, ᱩᱱᱤ ᱫᱚᱞᱮ ᱢᱮᱛᱟᱭᱟ, "ᱮᱭ, ᱟᱢ ᱫᱚ ᱤᱡ ᱮᱢ ᱞᱮᱵᱮᱫ ᱟᱠᱟᱫᱟ, ᱵᱟᱞᱮ ᱜᱟᱛᱮ ᱢᱮᱭᱟ, ᱛᱳᱯᱳᱱ ᱢᱮ, ᱟᱨ ᱵᱟᱝᱠᱷᱟᱱ ᱜᱩᱨᱤᱡ ᱫᱟᱜ ᱨᱮᱦᱚᱸ ᱤᱨᱪᱤ ᱡᱚᱝ ᱢᱮ, ᱮᱸᱰᱮᱠᱷᱟᱱ ᱟᱢᱟᱜ ᱪᱷᱩᱛ ᱯᱷᱮᱲᱟᱜ ᱛᱟᱢᱟ, ᱮᱸᱰᱮᱠᱷᱟᱱ ᱞᱮ ᱜᱟᱛᱮ ᱢᱮᱭᱟ᱾" ᱫᱟᱜ ᱫᱚ ᱡᱚᱠᱷᱚᱱ ᱞᱟᱹᱠᱛᱤᱭᱟᱵᱚᱱᱟ, ᱩᱱ ᱨᱮᱜᱮ ᱵᱮᱵᱷᱟᱨ ᱨᱮᱵᱚᱱ ᱟᱹᱜᱩᱭᱟ᱾ ᱟᱫᱚ ᱤᱧ ᱡᱟᱦᱟᱸ ᱠᱚᱧ ᱛᱷᱩᱛᱤ ᱠᱮᱫ ᱛᱟᱵᱚᱱᱟ, ᱱᱚᱣᱟ ᱫᱚ ᱥᱟᱱᱟᱢ ᱜᱮᱵᱚᱱ ᱵᱟᱰᱟᱭ ᱨᱮᱦᱚᱸ, ᱱᱚᱣᱟ ᱫᱟᱜ ᱡᱮ ᱱᱩᱱᱟᱹᱜ ᱠᱟᱹᱢᱤ ᱨᱮ ᱞᱟᱜᱟᱜ ᱛᱟᱵᱚᱱᱟ, ᱚᱱᱟ ᱫᱚ ᱠᱷᱩᱵ ᱠᱚᱢ ᱦᱚᱲ ᱜᱮᱵᱚᱱ ᱩᱭᱦᱟᱹᱨ ᱵᱟᱲᱟᱭᱟ ᱡᱟᱹᱱᱤᱡ᱾ ᱟᱵᱚ ᱯᱚᱪᱷᱤᱢ ᱵᱟᱝᱞᱟ ᱨᱮᱫᱚ ᱟᱥᱟᱲ ᱥᱟᱱ ᱵᱚᱸᱜᱟ ᱜᱮ ᱦᱩᱲᱩ ᱠᱚᱵᱚᱱ ᱨᱚᱦᱚᱭ ᱪᱟᱥᱟ, ᱢᱮᱱᱠᱷᱟᱱ ᱤᱧ ᱫᱚ ᱱᱚᱣᱟ ᱦᱚᱸᱧ ᱧᱮᱞ ᱟᱠᱟᱫᱟ ᱡᱮ ᱟᱵᱚ ᱵᱷᱟᱨᱚᱛ ᱫᱤᱥᱚᱢ ᱨᱮᱱᱟᱜ ᱞᱮ ᱞᱟᱫᱟᱠᱷ ᱨᱮᱫᱚ ᱵᱩᱨᱩ ᱨᱮᱱᱟᱜ ᱵᱚᱨᱚᱯᱷ ᱜᱚᱞᱟᱣ ᱫᱟᱜ ᱛᱮᱜᱮ ᱦᱩᱲᱩ ᱠᱚ ᱟᱨ ᱥᱚᱵᱽᱡᱤ ᱠᱚᱦᱚᱸ ᱠᱚ ᱪᱟᱥᱟ᱾ ᱟᱵᱚ ᱢᱟᱱᱣᱟ ᱛᱟᱞᱟ ᱨᱮᱦᱚᱸ ᱱᱚᱝᱠᱟᱱ ᱦᱚᱲ ᱠᱚ ᱢᱮᱱᱟᱜ ᱵᱚᱱᱟ, ᱡᱤᱭᱚᱱ ᱵᱷᱳᱨ ᱜᱮ ᱫᱟᱜ ᱛᱟᱞᱟ ᱨᱮᱜᱮ ᱡᱤᱭᱚᱱ ᱵᱚᱱ ᱵᱤᱛᱟᱹᱣᱮᱫ ᱛᱟᱵᱚᱱᱟ᱾ ᱚᱸᱰᱮ ᱜᱮᱵᱚᱱ ᱟᱹᱥᱩᱞᱚᱜ ᱠᱟᱱᱟ ᱟᱨ ᱵᱚᱱ ᱜᱚᱡ ᱜᱩᱨᱩᱜ ᱠᱟᱱᱟ᱾ ᱡᱮᱞᱮᱠᱟ ᱱᱟᱹᱭ ᱫᱟᱨᱦᱟ ᱨᱮᱱ ᱦᱟᱹᱠᱩ ᱥᱟᱵ ᱠᱟᱛᱮ ᱟᱨ ᱩᱱᱠᱩ ᱫᱚ ᱵᱟᱡᱟᱨ ᱨᱮ ᱟᱹᱠᱷᱨᱤᱧ ᱠᱟᱛᱮ ᱟᱵᱚᱨᱮᱱ ᱯᱚᱨᱤᱵᱟᱨ ᱵᱚᱱ ᱯᱟᱞᱟᱣᱮᱫ ᱠᱚᱣᱟ᱾ ᱫᱟᱜ ᱛᱟᱞᱟᱨᱮ ᱛᱟᱦᱮᱸ ᱠᱟᱛᱮ ᱦᱚᱸ ᱟᱭᱢᱟ ᱞᱮᱠᱟᱱ ᱵᱟᱹᱱᱤᱡᱽ ᱵᱮᱯᱟᱨ ᱪᱟᱞᱟᱜ ᱠᱟᱱᱟ᱾ ᱫᱟᱜ ᱡᱟᱦᱟᱡᱽ ᱛᱮ ᱵᱤᱫᱮᱥ ᱪᱟᱞᱟᱜ ᱚᱠᱛᱚ ᱨᱮᱫᱚ 6 ᱪᱟᱸᱫᱚ ᱠᱷᱚᱱ 1 ᱥᱮᱨᱢᱟ ᱚᱠᱛᱚ ᱦᱚᱸ ᱞᱟᱜᱟᱣ ᱜᱚᱫᱚᱜ ᱜᱮᱭᱟ᱾ ᱢᱟ ᱟᱫᱚ ᱵᱚᱭᱦᱟ, ᱱᱚᱣᱟ ᱫᱚ ᱫᱤᱥᱟᱹ ᱫᱚᱵᱚᱱ ᱫᱚᱦᱚ ᱠᱟᱜ ᱢᱟ, ᱫᱟᱜ ᱡᱩᱫᱤ ᱟᱵᱚ ᱵᱚᱱ ᱵᱟᱧᱪᱟᱣ ᱫᱚᱦᱚ ᱫᱟᱲᱮᱭᱟᱫᱮᱭᱟ ᱠᱷᱟᱱ, ᱡᱟᱹᱨᱩᱲ ᱜᱮ ᱫᱟᱜ ᱫᱚ ᱟᱵᱚ ᱦᱚᱸᱭ ᱵᱟᱧᱪᱟᱣ ᱫᱚᱦᱚ ᱠᱟᱵᱚᱱᱟ᱾ ᱢᱟ ᱮᱱᱠᱷᱟᱱ ᱛᱮᱦᱮᱧᱟᱜ ᱱᱚᱣᱟ ᱫᱟᱜ ᱨᱮᱱᱟᱜ ᱫᱤᱛᱤᱭᱚ ᱵᱷᱟᱜᱽ ᱛᱷᱩᱛᱤ ᱫᱚ ᱱᱚᱰᱮ ᱜᱤᱧ ᱢᱩᱪᱟᱹᱫ ᱦᱟᱛᱟᱲ ᱠᱟᱫᱟ᱾ ᱥᱟᱱᱟᱢ ᱠᱚᱜᱮ ᱠᱩᱥᱤ ᱟᱨ ᱨᱟᱹᱥᱠᱟᱹ ᱨᱮᱵᱚᱱ ᱛᱟᱦᱮᱸ ᱠᱚᱜ ᱢᱟ᱾ ᱢᱟ ᱮᱱᱠᱷᱟᱱ ᱱᱚᱝᱠᱟᱱ ᱛᱷᱩᱛᱤ ᱠᱚᱯᱮ ᱠᱩᱥᱤᱭᱟᱛᱤᱧ ᱠᱷᱟᱱ ᱫᱚ ᱱᱚᱣᱟ ᱪᱮᱱᱮᱞ ᱫᱚ ᱞᱟᱭᱤᱠ, ᱥᱮᱭᱟᱨ ᱟᱨ ᱥᱟᱵᱥᱠᱨᱟᱭᱤᱵ ᱠᱟᱹᱛᱤᱧ ᱯᱮ᱾ ᱢᱟ ᱮᱱᱠᱷᱟᱱ ᱫᱚᱦᱲᱟ ᱛᱮ ᱥᱤᱵᱤᱞ ᱜᱚᱰ ᱡᱚᱦᱟᱨ ᱟᱨ ᱫᱩᱞᱟᱹᱲ ᱛᱷᱩᱢᱤᱧ ᱪᱟᱞᱟᱫ ᱵᱚᱱᱟ᱾ ᱥᱟᱱᱟᱢ ᱠᱚᱜᱮ ᱠᱩᱥᱤ ᱟᱨ ᱨᱟᱹᱥᱠᱟᱹ ᱨᱮᱵᱚᱱ ᱛᱟᱦᱮᱸ ᱠᱚᱜ ᱢᱟ᱾